ᱢᱟᱥᱴᱟᱨ ᱥᱟᱨ᱾ ᱦᱟᱹᱴ, ᱚᱠᱚᱭ ᱚᱱᱠᱟᱭ ᱢᱮᱱ ᱠᱮᱜᱼᱟ? ᱤᱧ ᱥᱟᱨ, ᱤᱧ, ᱤᱧ᱾ ᱦᱟᱹᱴ, ᱪᱮᱫᱟᱜ ᱚᱱᱠᱟᱢ ᱢᱮᱱ ᱠᱮᱜᱼᱟ? ᱥᱟᱨ, ᱟᱢ ᱫᱚ ᱢᱟᱲᱟᱝ ᱮᱢ ᱢᱟᱥᱴᱟᱨ ᱞᱮᱱᱟ ᱥᱮ ᱢᱟᱲᱟᱝ ᱮᱢ ᱥᱟᱨ ᱞᱮᱱᱟ? ᱦᱚᱸ, ᱢᱟᱲᱟᱝ ᱤᱧ ᱢᱟᱥᱴᱟᱨ ᱞᱮᱱᱟ᱾ ᱯᱳᱭᱞᱳ ᱪᱟᱹᱠᱨᱤᱢ ᱧᱟᱢ ᱠᱮᱜᱼᱟ ᱢᱟᱥᱴᱟᱨ ᱪᱟᱹᱠᱨᱤ, ᱤᱱᱟᱹ ᱯᱚᱨᱮ ᱥᱟᱨ ᱮᱱᱟᱢ, ᱚᱱᱟᱛᱮ ᱦᱚᱦᱚᱣᱟᱢ ᱠᱟᱹᱱᱟᱹᱧ ᱢᱟᱥᱴᱟᱨ ᱥᱟᱨ᱾ ᱟᱪᱪᱷᱟ, ᱛᱷᱤᱨᱚᱜ ᱢᱮ᱾ ᱢᱟᱥᱮ ᱛᱚᱵᱮ ᱢᱤᱫᱴᱟᱝ ᱤᱧ ᱠᱩᱞᱤᱭᱮᱫ ᱢᱮᱭᱟ, ᱚᱱᱟ ᱨᱮᱭᱟᱜ ᱛᱮᱞᱟ ᱨᱩᱣᱟᱹᱲ ᱢᱮ᱾ ᱟᱯᱮ ᱟᱹᱛᱩ ᱨᱮ ᱡᱷᱚᱛᱚ ᱠᱷᱚᱱ ᱢᱟᱨᱟᱝ ᱦᱚᱲ ᱫᱚ ᱚᱠᱚᱭ? ᱥᱟᱨ, ᱱᱚᱜᱼᱚ ᱱᱟ ᱦᱚᱯᱚᱱ ᱦᱚᱯᱚᱱᱟᱜ? ᱤᱧ ᱪᱮᱫ ᱡᱷᱟᱹᱞ ᱧᱚᱜᱟᱜ ᱮᱢ ᱠᱩᱞᱤᱧ ᱞᱟᱹᱜᱤᱫ᱾ ᱭᱟ, ᱱᱚᱣᱟ ᱦᱚᱯᱚᱱ ᱦᱚᱯᱚᱱᱟᱜ ᱜᱮ ᱞᱟᱹᱭ ᱢᱮᱥᱮ᱾ ᱟᱯᱮ ᱟᱹᱛᱩ ᱨᱮ ᱡᱷᱚᱛᱚ ᱠᱷᱚᱱ ᱢᱟᱨᱟᱝ ᱦᱚᱲ ᱫᱚ ᱚᱠᱚᱭ? ᱥᱟᱨ, ᱱᱚᱣᱟ ᱠᱷᱚᱱ ᱢᱟᱨᱟᱝ ᱢᱟᱨᱟᱝ ᱤᱧ ᱛᱮᱞᱟ ᱟᱠᱟᱜᱼᱟ, ᱞᱟᱜᱽᱬᱮ ᱥᱮᱨᱮᱧ ᱛᱮᱞᱟ ᱟᱠᱟᱜᱼᱟ, ᱫᱚᱝ ᱥᱮᱨᱮᱧ ᱛᱮᱞᱟ ᱟᱠᱟᱜᱼᱟ, ᱡᱷᱟᱹᱞ ᱡᱷᱟᱹᱞᱟᱜ ᱤᱧ ᱛᱮᱞᱟ ᱟᱠᱟᱜᱼᱟ, ᱟᱨ ᱦᱚᱯᱚᱱ ᱦᱚᱯᱚᱱᱟᱜ ᱵᱤᱱ ᱞᱟᱹᱭ ᱠᱟᱣᱫᱤᱧᱟ, ᱚᱱᱟ ᱵᱤᱱ ᱞᱟᱹᱭᱟᱹᱧ ᱠᱟᱱᱟ ᱛᱮᱞᱟ ᱨᱩᱣᱟᱹᱲ ᱵᱤᱱ᱾ ᱚᱱᱟ ᱢᱟ ᱢᱤᱫ ᱰᱚᱸᱰᱮᱠ ᱨᱮᱜᱮ ᱨᱩᱣᱟᱹᱲ ᱠᱮᱫ᱾ ᱦᱟᱹᱴ ᱥᱟᱲᱟ, ᱵᱚᱠᱟ ᱜᱤᱫᱽᱨᱟᱹ᱾ ᱢᱟᱥᱴᱟᱨ ᱥᱟᱨ, ᱵᱚᱠᱟᱭ ᱠᱷᱟᱹᱛᱤᱨ ᱛᱮ ᱥᱠᱩᱞᱤᱧ ᱦᱤᱡᱩᱜ ᱠᱟᱱᱟ ᱟᱨ ᱟᱢᱮᱢ ᱢᱤᱛᱟᱹᱧ ᱠᱟᱱᱟ ᱵᱚᱠᱟ ᱜᱤᱫᱽᱨᱟᱹ᱾ ᱦᱚᱸ, ᱢᱟᱥᱮ ᱞᱟᱹᱭ ᱢᱮ, ᱪᱮᱫ ᱛᱟᱢ ᱧᱩᱛᱩᱢ? ᱦᱚᱸ, ᱢᱟᱥᱴᱟᱨ ᱥᱟᱨ, ᱤᱧᱟᱹᱜ ᱧᱩᱛᱩᱢ ᱫᱚ ᱵᱟᱨᱭᱟᱜᱼᱟ, ᱵᱷᱤᱛᱤᱨ ᱧᱩᱛᱩᱢ ᱢᱤᱫᱴᱟᱝ ᱟᱨ ᱪᱮᱛᱟᱱ ᱧᱩᱛᱩᱢ ᱢᱤᱫᱴᱟᱝ᱾ ᱦᱮᱴ, ᱡᱟᱦᱟᱸ ᱧᱩᱛᱩᱢ ᱜᱮ ᱞᱟᱹᱭ ᱢᱮ ᱞᱚᱜᱚᱱ᱾ ᱥᱟᱨ, ᱪᱮᱛᱟᱱ ᱧᱩᱛᱩᱢ ᱛᱤᱧ ᱫᱚ ᱴᱷᱟᱢᱯᱩ ᱟᱨ ᱵᱷᱤᱛᱤᱨ ᱧᱩᱛᱩᱢ ᱫᱚ ᱵᱟᱹᱧ ᱵᱟᱲᱟᱭᱟ᱾ ᱤᱧ ᱟᱭᱳ ᱞᱟᱹᱭᱟᱹᱧ ᱠᱟᱱᱟ, "ᱵᱟᱹᱵᱩ, ᱚᱱᱟ ᱫᱚ ᱱᱤᱛ ᱨᱮᱫᱚ ᱵᱟᱝ ᱫᱚᱨᱠᱟᱨᱚᱜᱼᱟ, ᱟᱢ ᱛᱤᱥᱚᱜ ᱞᱮ ᱵᱟᱯᱞᱟ ᱢᱮᱭᱟ, ᱩᱱ ᱥᱚᱢᱚᱭ ᱚᱱᱟ ᱵᱷᱤᱛᱤᱨ ᱧᱩᱛᱩᱢ ᱫᱚ ᱦᱟᱸᱜ ᱫᱚᱨᱠᱟᱨᱚᱜᱼᱟ᱾" ᱚᱱᱟᱛᱮ ᱤᱧ ᱦᱚᱸ ᱵᱟᱹᱧ ᱠᱩᱞᱤ ᱠᱟᱫᱮᱭᱟ ᱟᱨ ᱵᱟᱹᱧ ᱢᱩᱠᱷᱚᱥᱛᱚ ᱟᱠᱟᱫᱼᱟ᱾ ᱟᱨ ᱚᱠᱚᱭ ᱪᱮᱫ ᱠᱚ ᱵᱟᱯᱮ ᱵᱟᱲᱟᱭᱟ? ᱤᱧ ᱥᱟᱨ, ᱤᱧ ᱵᱟᱹᱧ ᱵᱟᱲᱟᱭᱟ᱾ ᱤᱧ ᱟᱭᱳ ᱞᱟᱹᱭᱟᱹᱧ ᱠᱟᱱᱟ, "ᱵᱟᱹᱵᱩ, ᱟᱢ ᱚᱠᱟ ᱠᱚ ᱵᱟᱢ ᱵᱟᱲᱟᱭᱟ, ᱟᱯᱮᱭᱤᱡ ᱢᱟᱥᱴᱟᱨ ᱥᱟᱨ ᱠᱩᱞᱤᱭᱮᱢ᱾" ᱢᱟᱥᱴᱟᱨ ᱥᱟᱨ, ᱟᱪᱪᱷᱟ, ᱤᱧ ᱵᱟᱹᱧ ᱵᱟᱲᱟᱭᱟ ᱡᱮ ᱟᱢᱨᱮᱱ ᱦᱚᱯᱚᱱ ᱮᱨᱟ ᱛᱤᱱᱟᱹᱜ ᱟᱠᱚ? ᱟᱪᱪᱷᱟ, ᱮᱠ ᱱᱚᱢᱵᱚᱨ ᱵᱚᱠᱟ ᱜᱤᱫᱽᱨᱟᱹ, ᱪᱮᱫ ᱛᱮᱦᱚᱸ ᱵᱟᱭ ᱵᱟᱲᱟᱭᱟ, ᱦᱟᱱᱟ ᱱᱟᱣᱟᱭ ᱞᱟᱹᱭᱟ᱾ ᱜᱟᱯᱟ ᱟᱢ ᱵᱟᱵᱟ ᱛᱟᱹᱠᱤᱱ ᱦᱚᱦᱚ ᱠᱤᱱ ᱢᱮᱥᱮ, ᱩᱱᱠᱤᱱ ᱥᱟᱞᱟᱜ ᱤᱧ ᱨᱚᱯᱚᱲᱟ᱾